ᱢᱟᱹᱴᱠᱩ, ᱢᱟᱹᱴᱠᱩ, ᱮ ᱢᱟᱹᱴᱠᱩ᱾ ᱭᱟ, ᱪᱮᱫ ᱭᱟ, ᱪᱮᱫ ᱭᱟ? ᱱᱚᱣᱟ ᱛᱷᱟᱹᱨᱤ ᱱᱟ ᱥᱤᱠᱩᱣᱟᱹ ᱨᱟᱜᱮᱜ ᱟᱢ, ᱛᱟᱲᱟᱢ ᱟᱠᱟᱢ, ᱠᱟᱛᱷᱟ ᱪᱮᱫ ᱪᱤᱠᱟᱹ ᱟᱠᱟᱱᱟ ᱞᱟᱹᱭ ᱢᱮᱥᱮ? ᱠᱟᱛᱷᱟ? ᱦᱳᱭ᱾ ᱟᱹᱰᱤ ᱢᱟᱨᱟᱝ ᱠᱟᱛᱷᱟ ᱢᱮᱱᱟᱜ ᱭᱟ᱾ ᱭᱟ, ᱟᱢ ᱨᱟᱜᱮ ᱰᱟᱭᱨᱮᱠᱴ ᱱᱚᱰᱮ ᱢᱮᱫ ᱫᱟᱜ ᱢᱟᱛᱟᱢ ᱧᱩᱨᱩᱜ ᱠᱟᱱᱟ᱾ ᱦᱳᱭ, ᱚᱱᱟᱜᱮ ᱱᱚᱰᱮ ᱫᱚ ᱚᱱᱟ ᱢᱮᱫ ᱫᱟᱜ ᱜᱮ ᱡᱟᱣᱨᱟ ᱟᱠᱟᱱᱟ, ᱵᱩᱡᱽ? ᱭᱟ, ᱦᱳᱭᱛᱳ᱾ ᱦᱟᱯᱮ, ᱦᱟᱯᱮ, 1 ᱢᱤᱱᱤᱴ, ᱦᱮᱸ? ᱦᱮᱸ? 1 ᱢᱤᱱᱤᱴ᱾ ᱭᱟ, ᱪᱮᱫ ᱪᱤᱠᱟᱹ ᱧᱩ ᱞᱟᱹᱜᱤᱫ? ᱱᱚᱣᱟ ᱜᱚᱦᱚᱲ ᱢᱮᱥᱮ᱾ ᱦᱚᱸ, ᱦᱚᱸ, ᱜᱚᱦᱚᱲ ᱟᱠᱟᱫ᱾ ᱭᱟ, ᱟᱞᱚᱢ ᱧᱩᱭᱟ᱾ ᱦᱮᱸ? ᱭᱟ, ᱱᱚᱣᱟ ᱫᱚ ᱢᱮᱫ ᱫᱟᱜ ᱠᱟᱱ ᱛᱟᱢ ᱫᱚ᱾ ᱭᱟ, ᱢᱮᱫ ᱫᱟᱜ ᱠᱟᱱᱟ, ᱢᱮᱫ ᱫᱟᱜ ᱱᱚᱣᱟ ᱛᱷᱟᱹᱨᱤ ᱨᱤᱧ ᱟᱛᱟᱝᱮᱜᱼᱟ, ᱦᱮᱸ? ᱦᱚᱸ, ᱦᱚᱸ᱾ ᱱᱚᱣᱟ ᱫᱟᱠᱟ ᱛᱷᱟᱹᱨᱤ ᱨᱮ, ᱦᱮᱸ? ᱦᱳᱭ, ᱫᱟᱠᱟ ᱛᱷᱟᱹᱨᱤ ᱨᱮ᱾ ᱟᱨᱦᱚᱸ ᱫᱩᱥᱨᱟᱹᱧ ᱧᱩ ᱨᱩᱣᱟᱹᱲᱟ᱾ ᱪᱮᱫᱟᱜ ᱮᱢ ᱵᱟᱲᱟᱭᱟ? ᱪᱮᱫ ᱠᱷᱟᱹᱛᱤᱨ? ᱤᱱᱟᱹ ᱠᱷᱟᱱ ᱫᱚ ᱵᱟᱝ ᱟᱸᱡᱮᱫᱚᱜᱼᱟ᱾ ᱟᱨ ᱵᱟᱝᱠᱷᱟᱱ ᱫᱚ ᱟᱸᱡᱮᱫᱚᱜ ᱠᱷᱟᱱᱤᱧ ᱜᱩᱡᱩᱜ᱾ ᱭᱟ, ᱵᱟᱝᱟ, ᱤᱧ ᱡᱟᱦᱟᱸᱭᱮᱱ ᱜᱮ, ᱚᱱᱟ ᱫᱚ ᱟᱢ ᱟᱸᱡᱮᱫᱚᱜᱼᱟ, ᱵᱟᱝ ᱟᱸᱡᱮᱫᱚᱜᱼᱟ, ᱵᱟᱠᱷᱟᱱᱮᱢ ᱧᱩᱭᱟ, ᱵᱟᱠᱷᱟᱱ ᱯᱮᱨᱮᱡᱚᱜ ᱠᱟᱱᱟ, ᱵᱟᱠᱷᱟᱱ ᱫᱚᱢ ᱜᱩᱡᱩᱜᱼᱟ, ᱪᱷᱟᱰᱚ᱾ ᱢᱮᱱᱠᱷᱟᱱ ᱪᱮᱫᱟᱜ ᱨᱟᱜ ᱨᱟᱜ ᱛᱮᱢ ᱫᱟᱬᱟᱱ ᱠᱟᱱᱟ ᱱᱚᱣᱟ ᱫᱟᱠᱟ ᱛᱷᱟᱹᱨᱤ ᱥᱮᱯᱮᱧ ᱟᱛᱮᱱ ᱫᱚ? ᱞᱟᱹᱭᱟᱢᱟᱹᱧ᱾ ᱦᱳᱭ᱾ ᱱᱚᱣᱟ ᱠᱟᱛᱷᱟ ᱟᱸᱡᱚᱢ ᱥᱟᱱᱟᱭᱮᱫ ᱢᱮᱭᱟ ᱛᱚ? ᱦᱳᱭ᱾ ᱦᱮᱸ? ᱦᱳᱭ᱾ ᱟᱹᱰᱤ ᱢᱟᱨᱟᱝ ᱠᱟᱹᱦᱱᱤ, ᱱᱩᱱ ᱢᱟᱨᱟᱝ ᱠᱟᱹᱦᱱᱤ᱾ ᱩᱱᱟᱹᱜ ᱢᱟᱨᱟᱝ ᱠᱟᱹᱦᱱᱤ? ᱢᱤᱫᱴᱟᱝ ᱠᱩᱲᱤ, ᱦᱚᱸ, ᱤᱧᱟᱹᱜ ᱡᱤᱣᱤ ᱠᱷᱚᱱ ᱦᱚᱸ ᱵᱟᱹᱲᱛᱤ᱾ ᱭᱟ, ᱟᱛᱟᱝ ᱢᱮ, ᱵᱟᱠᱷᱟᱡ ᱧᱩ ᱦᱟᱸᱜ ᱵᱟᱝ ᱜᱟᱱᱚᱜᱼᱟ᱾ ᱵᱟᱝ, ᱵᱟᱝ, ᱵᱟᱝ᱾ ᱤᱧᱟᱹᱜ ᱡᱤᱣᱤ ᱠᱷᱚᱱ ᱦᱚᱸ ᱵᱟᱹᱲᱛᱤᱧ ᱫᱩᱞᱟᱹᱲ ᱟᱠᱟᱱ ᱛᱟᱦᱮᱸᱫ᱾ ᱦᱚᱸ᱾ ᱦᱮᱸ? ᱦᱚᱸ᱾ ᱥᱟᱭᱟ ᱥᱟᱹᱲᱤ ᱡᱷᱚᱛᱚᱱᱟᱜ ᱤᱧ ᱠᱤᱨᱤᱧ ᱟᱫᱮᱭᱟ᱾ ᱦᱚᱸ᱾ ᱵᱩᱡᱷᱟᱹᱣ ᱠᱮᱜᱼᱟ? ᱢᱩᱪᱟᱹᱫ ᱨᱮ ᱪᱮᱫ ᱪᱤᱠᱟᱹᱭᱮᱱᱟ ᱵᱟᱲᱟᱭ? ᱵᱟᱯᱞᱟ ᱱᱮᱰᱟ ᱜᱚᱸᱰᱟᱭᱮᱱᱟ᱾ ᱱᱮᱰᱟ ᱜᱚᱸᱰᱟ, ᱚᱱᱟ ᱠᱟᱹᱦᱱᱤ᱾ ᱚᱱᱛᱮ ᱠᱚᱭᱚᱜ ᱢᱮᱢ, ᱧᱮᱞ ᱧᱟᱢᱟ᱾ ᱮᱨᱟ ᱵᱷᱟᱞᱟ, ᱮᱨᱟ ᱱᱩᱭ ᱦᱚᱲ ᱫᱚᱭ ᱜᱮᱸᱰᱟᱣ ᱠᱤᱫᱤᱧᱟ ᱥᱮ ᱪᱮᱫ? ᱱᱚᱣᱟ ᱠᱷᱤᱡᱩᱨ ᱵᱩᱴᱟᱹ ᱨᱮᱜᱮ ᱛᱚ ᱧᱟᱯᱟᱢ ᱮ ᱞᱟᱹᱭ ᱞᱮᱫ ᱛᱟᱦᱮᱱ, ᱢᱮᱱᱠᱷᱟᱱ ᱧᱮᱞ ᱜᱮ ᱵᱟᱭ ᱧᱮᱞᱚᱜ ᱠᱟᱱᱟ᱾ ᱮᱱᱟ ᱦᱮᱡ ᱟᱠᱟᱱᱟᱭ ᱥᱮ ᱵᱟᱝᱟ? ᱥᱮ ᱯᱟᱪᱷᱮ ᱜᱮᱸᱰᱟᱣ ᱠᱤᱫᱤᱧᱟᱭ? ᱦᱟᱯᱮ ᱟᱨ ᱢᱤᱫ ᱰᱚᱸᱰᱮᱠ ᱤᱧ ᱧᱮᱞᱮᱭᱟ, ᱵᱟᱠᱷᱟᱱᱤᱧ ᱨᱩᱣᱟᱹᱲᱟ᱾ ᱮᱭ, ᱮᱭ᱾ ᱮᱱᱟ ᱟᱢ ᱫᱚ ᱪᱤᱞᱤ ᱦᱟᱹᱬᱩ ᱥᱮ ᱜᱟᱹᱬᱤ ᱥᱮ ᱪᱤᱞᱤ? ᱦᱟᱯᱮ, ᱦᱟᱯᱮ, ᱦᱟᱯᱮᱧ ᱟᱬᱜᱚᱱ ᱠᱟᱱᱟ᱾ ᱟᱹᱰᱤ ᱩᱞᱴᱟᱹ ᱠᱟᱹᱢᱤ ᱛᱟᱢ ᱫᱚ ᱟᱢᱟᱜ ᱢᱟ᱾ ᱟᱢ ᱫᱚ ᱱᱤᱛ ᱮᱱᱟᱢ ᱦᱤᱡᱩᱜ ᱠᱟᱱᱟ, ᱦᱮᱸ? ᱟᱫᱚ? ᱤᱧ ᱫᱚ ᱱᱚᱰᱮᱧ ᱡᱷᱟᱢᱯᱟ ᱟᱠᱟᱱᱟ, 1 ᱜᱷᱚᱱᱴᱟ ᱜᱟᱱ ᱦᱩᱭᱱᱟ᱾ 1 ᱜᱷᱚᱱᱴᱟ? ᱢᱮᱱᱠᱷᱟᱱ ᱪᱮᱫ ᱠᱷᱟᱹᱛᱤᱨ? ᱪᱮᱫ ᱠᱷᱟᱹᱛᱤᱨ? ᱱᱚᱝᱠᱟᱛᱮ ᱦᱚᱲ ᱠᱚᱠᱚ ᱪᱟᱞᱟᱜ ᱠᱟᱱᱟ, ᱵᱩᱡᱷᱟᱹᱣ? ᱦᱚᱲ ᱠᱚᱠᱚ ᱪᱟᱞᱟᱜ ᱠᱟᱱ ᱠᱷᱟᱱ ᱟᱫᱚ ᱠᱚ ᱧᱮᱞ ᱧᱟᱢ ᱮᱢᱟᱱᱤᱧᱟ᱾ ᱦᱳᱭ᱾ ᱚᱱᱟ ᱠᱷᱟᱹᱛᱤᱨ ᱟᱫᱚ ᱤᱧ ᱫᱚᱧ ᱡᱷᱟᱢᱯᱟ ᱟᱠᱟᱱᱟ, ᱦᱚᱲ ᱢᱟᱠᱚ ᱯᱟᱨᱚᱢᱚᱜ ᱠᱟᱱᱟ ᱞᱟᱛᱟᱨ ᱥᱮᱫ ᱛᱮ, ᱤᱧ ᱫᱚ ᱵᱟᱠᱚ ᱧᱮᱞ ᱧᱟᱢᱤᱧ ᱠᱟᱱᱟ᱾ ᱵᱟᱠᱚ ᱧᱮᱞ ᱧᱟᱢ ᱢᱮᱭᱟ᱾ ᱚᱱᱟ ᱢᱟ ᱴᱷᱤᱠ ᱠᱟᱛᱷᱟ ᱜᱮ ᱥᱮ, ᱢᱮᱱᱠᱷᱟᱱ ᱟᱢ ᱱᱚᱰᱮᱢ ᱦᱚᱦᱚ ᱟᱹᱫᱤᱧᱟ᱾ ᱦᱮᱸ᱾ ᱟᱫᱚ ᱱᱤᱛᱚᱜ ᱫᱚ ᱪᱮᱫ ᱵᱟᱠᱚ ᱥᱮᱱ ᱦᱤᱡᱩᱜᱼᱟ ᱱᱟᱦᱟᱜ? ᱱᱤᱛᱚᱜ ᱵᱟ? ᱦᱳᱭ᱾ ᱵᱟᱝᱟ, ᱱᱤᱛ ᱫᱚ ᱵᱟᱠᱚ ᱦᱤᱡᱩᱜᱼᱟ᱾ ᱡᱚᱛᱚ ᱦᱚᱲ ᱠᱚ ᱪᱟᱞᱟᱣ ᱪᱟᱵᱟᱭᱮᱱᱟ ᱚᱲᱟᱜ ᱥᱮᱱ, ᱡᱟᱦᱟᱸ ᱛᱤᱱᱟᱹᱜ ᱪᱟᱞᱟᱜ ᱦᱚᱲ, ᱦᱮᱸ᱾ ᱟᱨ ᱚᱠᱚᱭ ᱵᱟᱦᱨᱮ ᱥᱮᱱ ᱪᱟᱞᱟᱜ ᱦᱚᱲ ᱵᱟᱦᱨᱮ ᱥᱮᱱ ᱠᱚ ᱪᱟᱞᱟᱣ ᱪᱟᱵᱟᱭᱮᱱᱟ᱾ ᱪᱟᱞᱟᱣ ᱪᱟᱵᱟ᱾ ᱱᱚᱣᱟ ᱦᱚᱨ ᱛᱮᱫᱚ ᱱᱤᱛᱚᱜ ᱫᱚ ᱚᱠᱚᱭ ᱦᱚᱸ ᱵᱟᱠᱚ ᱦᱤᱡᱩᱜᱼᱟ᱾ ᱵᱟᱠᱚ ᱦᱤᱡᱩᱜᱼᱟ᱾ ᱦᱳᱭ, ᱦᱟᱯᱮ ᱡᱩᱛᱟᱹᱧ ᱦᱚᱨᱚᱜ ᱧᱚᱜ ᱞᱮᱜᱮ, ᱦᱮᱸ᱾ ᱡᱩᱛᱟᱹ ᱠᱟᱹᱴᱤᱡ ᱤᱧ ᱦᱚᱨᱚᱜ ᱞᱮᱜᱮ ᱞᱟᱝ ᱨᱚᱯᱚᱲᱟ ᱦᱟᱸᱜ, ᱦᱮᱸ᱾ ᱟᱪᱪᱷᱟ᱾ ᱦᱮᱸ᱾ ᱟᱨ ᱪᱮᱫ ᱪᱚ ᱟᱹᱜᱩᱧ ᱢᱮᱛᱟᱜ ᱢᱮ ᱛᱟᱦᱮᱸᱫ ᱫᱚ? ᱡᱚᱛᱚᱱᱟᱜ ᱢᱮᱱᱟᱜᱼᱟ, ᱡᱚᱛᱚᱱᱟᱜ ᱢᱮᱱᱟᱜᱼᱟ, ᱟᱢ ᱵᱟᱠᱷᱨᱟ ᱥᱟᱯᱲᱟᱣ ᱟᱛᱮᱫ ᱦᱮᱱᱟᱜᱼᱟ᱾ ᱱᱚᱜᱼᱚᱭ, ᱱᱚᱜᱼᱚᱭ ᱫᱚ, ᱥᱟᱹᱨᱤ ᱜᱮ ᱟᱹᱰᱤ ᱡᱳᱨ ᱠᱩᱥᱤᱧ ᱵᱩᱡᱷᱟᱹᱣᱮᱫᱼᱟ᱾ ᱟᱹᱰᱤ ᱠᱩᱥᱤ ᱥᱮ? ᱟᱹᱰᱤ ᱥᱟᱢᱵᱟᱣ ᱢᱮ, ᱱᱚᱣᱟ ᱵᱮᱜᱽ ᱡᱷᱩᱞᱟᱹ ᱢᱮᱥᱟ ᱜᱮ ᱤᱫᱤ ᱩᱛᱟᱹᱨ ᱢᱮ, ᱦᱮᱸ? ᱤᱫᱤ ᱩᱛᱟᱹᱨᱟᱹᱧ? ᱟᱪᱪᱷᱟ, ᱦᱟᱯᱮ, ᱱᱚᱰᱮ ᱞᱟᱝ ᱨᱚᱯᱚᱲ ᱩᱛᱟᱹᱨ ᱞᱮᱱ ᱜᱮ᱾ ᱫᱟᱨᱟᱭ ᱠᱟᱱ, ᱦᱟᱯᱮ, ᱦᱟᱯᱮ᱾ ᱱᱚᱣᱟ, ᱱᱚᱜᱼᱚᱭ ᱦᱟᱸᱜ, ᱱᱚᱜᱼᱚᱭ ᱢᱟ ᱦᱩᱭᱮᱱ ᱜᱮ, ᱛᱮᱦᱮᱧ ᱢᱟ ᱜᱩᱨᱩᱵᱟᱨ, ᱦᱮᱸ? ᱦᱚᱸ, ᱜᱩᱨᱩᱵᱟᱨ ᱠᱟᱱᱟ᱾ ᱜᱩᱨᱩᱵᱟᱨ, ᱦᱮᱸ? ᱱᱤᱭᱟᱹ ᱪᱟᱸᱫᱚ ᱫᱚ ᱪᱟᱞᱟᱣ ᱦᱚᱪᱚᱱᱟᱜ, ᱦᱮᱸ? ᱦᱚᱸ, ᱚᱱᱟ ᱢᱟ ᱪᱟᱵᱟᱜ ᱠᱟᱱᱟ ᱦᱟᱸᱜ᱾ ᱟᱨ ᱪᱟᱸᱫᱚ᱾ ᱦᱚᱸ᱾ ᱟᱨ ᱪᱟᱸᱫᱚ, ᱦᱚᱸ᱾ ᱯᱩᱨᱟᱹ ᱯᱩᱭᱞᱩ ᱦᱤᱞᱳᱜ ᱩᱛᱟᱹᱨ᱾ ᱯᱩᱭᱞᱩ 1 ᱛᱟᱹᱨᱤᱠᱷ ᱨᱮ᱾ ᱯᱩᱭᱞᱩ ᱢᱟᱲᱟᱝ ᱟᱨ ᱪᱟᱸᱫᱚ ᱯᱩᱨᱟᱹᱜ ᱛᱟᱭᱚᱢ᱾ ᱦᱳᱭ᱾ ᱠᱩᱱᱟᱹᱢᱤ ᱢᱟᱲᱟᱝ, ᱠᱩᱱᱟᱹᱢᱤ ᱢᱟᱲᱟᱝ᱾ ᱦᱮᱸ? ᱦᱮᱸ᱾ ᱟᱢᱵᱟᱵᱟᱹᱥᱭᱟᱹ ᱵᱟᱝ ᱥᱮᱴᱮᱨ ᱦᱟᱛᱟᱲᱚᱜᱼᱟ᱾ ᱦᱮᱸ᱾ ᱦᱩᱭᱱᱟ? ᱤᱱ ᱦᱤᱞᱳᱜ ᱞᱟᱝ ᱟᱸᱜᱤᱨᱚᱜᱼᱟ᱾ ᱟᱸᱜᱤᱨᱚᱜᱼᱟ ᱞᱟᱝ᱾ ᱦᱮᱸ᱾ ᱦᱮᱸ, ᱦᱩᱭᱱᱟ? ᱦᱮᱸ, ᱴᱷᱤᱠ ᱜᱮᱭᱟ᱾ ᱦᱮᱸ? ᱦᱮᱸ, ᱴᱷᱤᱠ ᱜᱮᱭᱟ᱾ ᱨᱮᱵᱮᱱ ᱛᱚ ᱯᱩᱨᱟᱹ? ᱯᱩᱨᱟᱹ ᱨᱮᱵᱮᱱ᱾ ᱦᱩᱭᱱᱟ, ᱯᱷᱳᱱ ᱟᱢᱟᱹᱧ ᱦᱟᱸᱜ᱾ ᱯᱷᱳᱱᱟᱹᱧ᱾ ᱟᱫᱚ ᱱᱤᱛ ᱫᱚ ᱦᱟᱸᱜ ᱤᱧ ᱯᱷᱳᱱ ᱟᱢᱟ, ᱵᱟᱹᱧ ᱯᱷᱳᱱ ᱟᱢᱟ, ᱤᱧ ᱦᱟᱸᱜ ᱚᱠᱟ ᱥᱮᱱ ᱪᱚᱝ ᱠᱟᱹᱢᱤ ᱠᱚᱨᱮ ᱵᱮᱥᱛᱚᱧ ᱛᱟᱦᱮᱱᱟ, ᱦᱮᱸ, ᱵᱤᱡᱤ ᱩᱛᱟᱹᱨᱚᱜ ᱟᱹᱧ᱾ ᱴᱷᱤᱠ ᱟᱸᱜᱤᱨ ᱦᱤᱞᱳᱜ ᱤᱧ ᱯᱷᱳᱱ ᱟᱢᱟ᱾ ᱦᱮᱸ, ᱴᱷᱤᱠ ᱜᱮᱭᱟ᱾ ᱦᱩᱭᱱᱟ, ᱦᱮᱸ? ᱦᱮᱸ᱾ ᱦᱳᱭ ᱛᱚ, ᱢᱟ᱾ ᱪᱟᱞᱟᱜ ᱠᱟᱹᱱᱟᱹᱧ, ᱦᱮᱸ? ᱦᱮᱸ᱾ ᱵᱟᱭ, ᱵᱟᱭ᱾ ᱵᱟᱭ, ᱵᱟᱭ᱾ ᱪᱟᱞᱟᱜ ᱠᱟᱹᱱᱟᱹᱧ᱾ ᱵᱟᱭ᱾ ᱛᱟᱦᱞᱮ ᱟᱹᱰᱤ ᱨᱳᱢᱟᱱᱴᱤᱠ ᱮᱢ ᱠᱚᱨᱟᱣ ᱟᱠᱟᱫ ᱛᱟᱞᱟᱝᱟ ᱵᱟᱝ, ᱦᱮᱸ? ᱨᱳᱢᱟᱱᱴᱤᱠ ᱵᱟ? ᱦᱳᱭ᱾ ᱤᱱᱟᱹ ᱫᱩᱞᱟᱹᱲ ᱢᱟᱱᱮ ᱥᱚᱭ ᱥᱚᱭ ᱨᱮ ᱫᱩᱞᱟᱹᱲ᱾ ᱥᱚᱭ ᱨᱮ ᱫᱩᱞᱟᱹᱲ ᱞᱮᱠᱟᱢ ᱵᱩᱡᱷᱟᱹᱣ ᱠᱮᱫ᱾ ᱦᱳᱭ᱾ ᱤᱱᱟᱹ ᱛᱟᱭᱚᱢᱟᱜ ᱠᱟᱹᱦᱱᱤ ᱵᱟᱢ ᱵᱟᱲᱟᱭᱟ? ᱤᱱᱟᱹ ᱛᱟᱭᱚᱢ ᱪᱮᱫ ᱪᱤᱠᱟᱹᱭᱮᱱᱟ ᱛᱚᱵᱮ? ᱚᱱᱟᱢ ᱟᱸᱡᱚᱢ ᱞᱮᱠᱷᱟᱱ ᱱᱚᱣᱟ ᱢᱮᱫ ᱫᱟᱜ ᱡᱟᱦᱟᱸ ᱛᱤᱱᱟᱹᱜ ᱦᱮᱱᱟᱜ ᱡᱚᱛᱚᱢ ᱧᱩ ᱪᱟᱵᱟᱭᱟ᱾ ᱟᱪᱪᱷᱟ, ᱞᱟᱹᱭ ᱢᱮ ᱢᱟᱲᱟᱝ᱾ ᱟᱹᱰᱤ ᱫᱤᱱ ᱦᱩᱭᱱᱟ ᱵᱟᱭ ᱯᱷᱳᱱ ᱞᱮᱜᱼᱟ, ᱤᱧ ᱦᱚᱸ ᱵᱟᱹᱧ ᱯᱷᱳᱱ ᱞᱮᱜᱼᱟ᱾ ᱢᱤᱫ ᱫᱤᱱ ᱦᱤᱞᱳᱜ ᱯᱩᱨᱟᱹᱧ ᱯᱷᱳᱱ ᱩᱛᱟᱹᱨ ᱠᱮᱜᱼᱟ ᱡᱚᱠᱷᱚᱱ ᱤᱧ ᱵᱟᱯᱞᱟ ᱥᱟᱱᱟ ᱠᱤᱫᱤᱧᱟ᱾ ᱦᱳᱭ, ᱦᱳᱭ, ᱦᱳᱭ᱾ ᱤᱱᱟᱹ ᱯᱚᱨᱮ ᱪᱮᱫ ᱪᱤᱠᱟᱹᱭᱮᱱᱟ ᱧᱮᱞ ᱢᱮ᱾ ᱭᱟ, ᱛᱟᱺᱜᱤ ᱛᱟᱺᱜᱤ ᱛᱮ ᱛᱤᱱᱟᱹᱜ ᱢᱤᱫ ᱦᱚᱲ ᱛᱤᱱᱟᱹᱜ ᱮᱢ ᱛᱟᱺᱜᱤᱭᱮᱭᱟ ᱢᱟᱥᱮ? ᱛᱤᱱᱟᱹᱜ ᱫᱤᱱ ᱦᱩᱭᱱᱟ, ᱫᱤᱱ ᱫᱤᱱ, ᱪᱟᱸᱫᱚ ᱪᱟᱸᱫᱚ ᱛᱤᱱᱟᱹᱜ ᱯᱚᱞᱚᱢᱮᱱ ᱜᱮᱭᱟ, ᱢᱮᱱᱠᱷᱟᱱ ᱤᱧᱤᱡ ᱢᱤᱫᱴᱟᱝ ᱫᱩᱞᱟᱹᱲ ᱜᱟᱛᱮ ᱛᱮᱦᱮᱧ ᱫᱷᱟᱹᱵᱤᱡ ᱵᱟᱭ ᱯᱷᱳᱱ ᱟᱹᱫᱤᱧᱟ᱾ ᱥᱟᱹᱲᱤ ᱥᱟᱭᱟ ᱡᱷᱚᱛᱚᱱᱟᱜ ᱮ ᱦᱟᱛᱟᱣ ᱠᱮᱫ, ᱦᱟᱛᱟᱣ ᱠᱮᱫ ᱛᱟᱭᱚᱢ ᱠᱷᱚᱱ ᱢᱟ ᱯᱷᱳᱱ ᱜᱮ ᱵᱟᱹᱱᱩᱜ᱾ ᱛᱮᱦᱮᱧ ᱫᱚ ᱫᱩᱲᱩᱵ ᱠᱟᱛᱮᱧ ᱯᱷᱳᱱᱟ, ᱛᱤᱱ ᱵᱷᱳᱨ ᱵᱟᱝ ᱞᱟᱜᱟᱜᱼᱟ ᱩᱱ ᱵᱷᱳᱨᱤᱧ ᱯᱷᱳᱱᱟ᱾ ᱥᱟᱞᱟ ᱡᱟᱦᱟᱸ ᱛᱤᱥ ᱜᱮ ᱯᱷᱳᱱ ᱢᱮ, ᱵᱟᱝ ᱞᱟᱜᱟᱜᱼᱟ᱾ ᱛᱮᱦᱮᱧᱤᱧ ᱯᱷᱳᱱᱟ, ᱫᱮᱠᱷᱤ ᱪᱮᱫ ᱮ ᱞᱟᱹᱭᱮᱜᱼᱟᱭ᱾ ᱛᱮᱦᱮᱧ ᱡᱩᱫᱤ ᱩᱴᱷᱟᱹᱣ ᱟᱭ, ᱢᱟᱲᱟᱝ ᱤᱧ ᱨᱚᱦᱮᱫ ᱮᱭᱟ, ᱤᱱᱟᱹ ᱛᱟᱭᱚᱢ ᱟᱸᱜᱤᱨ ᱠᱟᱛᱷᱟᱧ ᱢᱮᱛᱟᱭᱟ᱾ ᱮᱱᱟ ᱱᱩᱭ ᱦᱚᱲᱮ ᱯᱷᱳᱱ ᱠᱮᱜᱼᱟ᱾ ᱩᱯᱷ, ᱪᱮᱫ ᱤᱧ ᱢᱮᱛᱟᱭᱟ? ᱦᱟᱯᱮ, ᱟᱢ ᱫᱚᱞᱟᱝ ᱵᱟᱛᱟᱣ ᱦᱚᱪᱚᱭᱮᱫ ᱢᱮᱭᱟ᱾ ᱟᱹᱵᱤᱱ ᱡᱟᱦᱟᱸᱭ ᱦᱚᱲ ᱥᱟᱞᱟᱜ ᱨᱚᱯᱚᱲᱚᱜ ᱥᱟᱱᱟᱭᱮᱫ ᱵᱤᱱᱟ, ᱩᱱᱤ ᱦᱚᱲ ᱫᱚ ᱱᱤᱛᱚᱜ ᱫᱚᱭ ᱡᱟᱹᱯᱤᱫ ᱟᱠᱟᱜᱼᱟ᱾ ᱟᱨ ᱛᱤᱥᱮ ᱵᱮᱨᱮᱫᱼᱟ, ᱚᱱᱟ ᱨᱮᱭᱟᱜ ᱫᱚ ᱴᱷᱤᱠᱟᱹᱱ ᱵᱟᱹᱪᱩᱜ ᱟᱹᱱᱤᱡ᱾ ᱫᱟᱭᱟ ᱠᱟᱛᱮ ᱛᱮᱦᱮᱧ ᱠᱷᱚᱱᱟᱜ ᱫᱚ ᱟᱫᱚ ᱟᱞᱚᱵᱤᱱ ᱯᱷᱳᱱᱟ᱾ ᱭᱟ, ᱜᱤᱛᱤᱡ ᱟᱠᱟᱱᱟᱭ, ᱡᱟᱹᱯᱤᱫ ᱠᱟᱜᱼᱟᱭ, ᱪᱤᱠᱟᱹᱭᱮᱜᱼᱟᱭ? ᱭᱟ, ᱠᱚᱢᱯᱩᱴᱚᱨ ᱛᱮ ᱱᱚᱝᱠᱟ ᱛᱤᱥ ᱠᱷᱚᱱ ᱭᱟ ᱠᱚ ᱞᱟᱹᱭᱮᱜᱼᱟ? ᱦᱤᱱᱫᱤ ᱛᱮ, ᱤᱝᱞᱤᱥ ᱠᱚᱛᱮ, ᱵᱟᱝᱞᱟ, ᱩᱲᱤᱭᱟᱹ ᱠᱚᱛᱮᱧ ᱟᱸᱡᱚᱢ ᱠᱟᱜ ᱠᱚᱣᱟ, ᱢᱮᱱᱠᱷᱟᱱ ᱥᱟᱱᱛᱟᱲ ᱛᱮᱦᱚᱸ ᱠᱚᱢᱯᱩᱴᱚᱨ ᱮ ᱞᱟᱹᱭᱮᱜᱼᱟ ᱡᱮ ᱟᱢ ᱡᱟᱦᱟᱸᱭᱮᱢ ᱯᱷᱳᱱᱟᱭ ᱠᱟᱱᱟ, ᱩᱱᱤ ᱫᱚᱭ ᱡᱟᱹᱯᱤᱫ ᱟᱠᱟᱜᱼᱟᱭ, ᱜᱤᱛᱤᱡ ᱟᱠᱟᱱᱟᱭ᱾ ᱦᱟᱯᱮ, ᱫᱩᱥᱨᱟᱹᱧ ᱯᱷᱳᱱ ᱜᱮᱭᱟ᱾ ᱤᱱᱟᱹ ᱟᱨᱦᱚᱸ ᱫᱩᱥᱨᱟᱹᱢ ᱯᱷᱳᱱ ᱠᱮᱜᱼᱟ ᱵᱟ? ᱩᱱᱤ ᱠᱟᱛᱷᱟ ᱜᱮ ᱵᱟᱭ ᱵᱩᱡᱷᱟᱹᱜ ᱠᱟᱱᱟ᱾ ᱦᱟᱯᱮ᱾ ᱟᱹᱵᱤᱱ ᱡᱟᱦᱟᱸᱭ ᱦᱚᱲ ᱵᱤᱱ ᱯᱷᱳᱱ ᱟᱭ ᱠᱟᱱᱟ, ᱩᱱᱤ ᱫᱚ ᱡᱟᱹᱯᱤᱫ ᱟᱠᱟᱫ ᱫᱚ ᱛᱤᱱᱟᱹᱜ ᱫᱷᱟᱣ ᱤᱧ ᱞᱟᱹᱭ ᱟᱹᱵᱤᱱᱟ? ᱚᱫᱷᱚᱢ ᱢᱟᱹᱱᱢᱤ ᱡᱟᱞ ᱪᱟᱴᱟᱜ ᱦᱚᱯᱚᱱ ᱥᱤᱨᱡᱚᱱ ᱠᱚ ᱡᱟᱱᱟᱢ ᱞᱮᱫ ᱵᱤᱱᱟ ᱥᱮ ᱪᱮᱫ? ᱫᱟᱭᱟ ᱠᱟᱛᱮ ᱯᱷᱳᱱ ᱫᱚᱦᱚᱭ ᱵᱤᱱ᱾ ᱭᱟ, ᱚᱠᱟ ᱞᱮᱠᱟ ᱱᱩᱭ ᱠᱚᱢᱯᱩᱴᱚᱨ ᱫᱚᱭ ᱪᱤᱠᱟᱹ ᱪᱟᱵᱟᱭᱮᱱᱟ? ᱭᱟ, ᱠᱚᱢᱯᱩᱴᱚᱨ ᱦᱚᱸᱠᱚ ᱮᱜᱮᱨᱮᱜᱼᱟ᱾ ᱭᱟ, ᱮᱜᱮᱨ ᱪᱮᱛᱟᱱ ᱮᱜᱮᱨ, ᱢᱚᱨᱚᱱᱚᱜ ᱢᱮ, ᱜᱩᱡᱩᱜ ᱢᱮ, ᱪᱮᱫ ᱠᱚᱭ ᱞᱟᱹᱭ ᱠᱮᱜᱼᱟ? ᱚᱠᱟ ᱞᱮᱠᱟᱱ ᱠᱚᱢᱯᱩᱴᱚᱨ ᱭᱟ? ᱥᱮ ᱩᱱᱤ ᱠᱩᱲᱤ ᱜᱮ ᱞᱟᱹᱭᱮᱜᱼᱟ, ᱵᱟᱹᱧ ᱴᱷᱤᱠᱟᱹᱭ ᱠᱟᱱ ᱫᱚ᱾ ᱵᱟᱝ, ᱫᱩᱥᱨᱟᱹᱧ ᱯᱷᱳᱱ ᱜᱮᱭᱟ, ᱫᱩᱥᱨᱟᱹᱧ ᱯᱷᱳᱱᱟ, ᱵᱮᱥ ᱴᱷᱤᱠᱤᱧ ᱟᱛᱮᱱᱟ᱾ ᱚᱠᱚᱭ ᱞᱟᱹᱭᱮᱜᱼᱟᱭ ᱫᱮᱠᱷᱤ᱾ ᱤᱧᱟᱹᱜ ᱵᱚᱦᱚᱜ ᱜᱮ ᱡᱚᱢ ᱪᱟᱵᱟ ᱠᱮᱜᱼᱟ ᱱᱩᱭ᱾ ᱟᱹᱵᱤᱱ ᱡᱟᱦᱟᱸ ᱱᱚᱢᱵᱚᱨ ᱛᱮᱵᱤᱱ ᱯᱷᱳᱱ ᱟᱠᱟᱫ ᱫᱚ, ᱚᱱᱟ ᱱᱚᱢᱵᱚᱨ ᱨᱮᱭᱟᱜ ᱨᱤᱪᱟᱨᱡᱽ ᱫᱚ ᱪᱟᱵᱟ ᱟᱠᱟᱱᱟ᱾ ᱫᱟᱭᱟ ᱠᱟᱛᱮ ᱨᱤᱪᱟᱨᱡᱽ ᱯᱚᱠᱟᱣ ᱵᱤᱱ᱾ ᱟᱨ ᱵᱤᱱ ᱫᱟᱲᱮᱭᱟᱜ ᱠᱟᱱ ᱠᱷᱟᱱ ᱫᱚ ᱟᱨ ᱮᱠᱥᱴᱨᱟ 100-200 ᱨᱮᱭᱟᱜ ᱯᱚᱠᱟᱣ ᱠᱟᱜ ᱵᱤᱱ᱾ ᱟᱨ ᱟᱹᱵᱤᱱ ᱡᱟᱦᱟᱸᱭ ᱦᱚᱲ ᱵᱤᱱ ᱯᱟᱱᱛᱮ ᱠᱟᱱ ᱫᱚ, ᱩᱱᱤᱭᱟᱜ ᱯᱷᱳᱱ ᱯᱮ ᱨᱮ 2000 ᱜᱟᱱ ᱵᱷᱮᱡᱟ ᱠᱟᱜ ᱵᱤᱱ᱾ ᱢᱟ ᱛᱚᱵᱮ ᱫᱟᱭᱟ ᱠᱟᱛᱮ ᱯᱷᱳᱱ ᱫᱚᱦᱚᱭ ᱵᱤᱱ᱾ ᱵᱟᱝᱟ, ᱱᱩᱭ ᱫᱚ ᱠᱚᱢᱯᱩᱴᱚᱨ ᱫᱚ ᱵᱟᱝ ᱠᱟᱱᱟ᱾ ᱠᱚᱢᱯᱩᱴᱚᱨ ᱛᱤᱥ ᱮ ᱞᱟᱹᱭ ᱠᱟᱜ? ᱢᱳᱵᱟᱭᱤᱞ ᱨᱮ ᱨᱤᱪᱟᱨᱡᱽ ᱪᱟᱵᱟ ᱟᱠᱟᱱᱟ, ᱨᱤᱪᱟᱨᱡᱽ ᱢᱮ, ᱟᱨᱦᱚᱸ ᱯᱷᱳᱱ ᱯᱮ ᱨᱮ ᱯᱩᱭᱥᱟᱹ ᱵᱷᱮᱡᱟᱭ ᱢᱮ, ᱟᱨᱦᱚᱸ 100 200 ᱴᱟᱠᱟ ᱵᱟᱹᱲᱛᱤ ᱮᱢᱚᱜ ᱢᱮ᱾ ᱚᱠᱟ ᱞᱮᱠᱟᱱ ᱠᱚᱢᱯᱩᱴᱚᱨ ᱭᱟ ᱱᱩᱭ ᱫᱚ? ᱦᱮᱸ? ᱴᱷᱤᱠᱟᱹ ᱠᱮᱜ ᱟᱹᱧ, ᱴᱷᱤᱠᱟᱹ ᱠᱮᱜ ᱟᱹᱧ, ᱱᱩᱭ ᱫᱚ ᱩᱱᱤ ᱠᱩᱲᱤ ᱜᱮ ᱠᱚᱢᱯᱩᱴᱚᱨ ᱟᱠᱟᱱ ᱛᱮ ᱤᱧ ᱵᱚᱠᱟᱭ ᱵᱮᱱᱟᱣᱤᱧ ᱠᱟᱱᱟ᱾ ᱴᱷᱤᱠᱟᱹ ᱠᱮᱜ ᱟᱹᱧ, ᱟᱢ ᱵᱟᱝ ᱨᱚᱯᱚᱲ ᱥᱟᱱᱟᱭᱮᱫ ᱢᱮᱭᱟ, ᱵᱟᱢ ᱫᱩᱞᱟᱹᱲᱤᱧ ᱠᱟᱱᱟ, ᱠᱷᱟᱹᱞᱤ ᱥᱟᱹᱲᱤ, ᱥᱟᱭᱟ, ᱱᱮᱠᱞᱮᱥ ᱪᱮᱫ ᱠᱚ ᱛᱟᱨᱟᱢ ᱜᱟᱸᱰᱟ᱾ ᱟᱞᱚᱢ ᱨᱟᱜᱟᱭᱟ᱾ ᱭᱟ, ᱠᱚᱢᱯᱩᱴᱚᱨ ᱛᱤᱥ ᱨᱤᱪᱟᱨᱡᱽ ᱠᱟᱛᱷᱟ ᱠᱚ ᱞᱟᱹᱭᱟ? ᱵᱟᱝᱟ, ᱵᱟᱝᱟ, ᱛᱤᱥ ᱵᱟᱝᱟ᱾ ᱯᱷᱳᱱ ᱯᱮ ᱨᱮ ᱵᱷᱮᱡᱟ ᱠᱟᱛᱷᱟ ᱠᱚ ᱞᱟᱹᱭᱟ? ᱵᱟᱝᱟ, ᱵᱟᱝᱟ, ᱵᱟᱝᱟ᱾ ᱞᱟᱹᱭ ᱟᱭ ᱦᱚᱲᱮ ᱡᱟᱹᱯᱤᱫ ᱠᱟᱜᱼᱟᱭ, ᱵᱟᱢ ᱢᱚᱨᱚᱱᱚᱜ ᱠᱟᱱᱟ᱾ ᱭᱟ, ᱚᱠᱚᱭ ᱠᱚᱢᱯᱩᱴᱚᱨ ᱭᱟ ᱚᱱᱠᱟ ᱫᱚᱭ ᱞᱟᱹᱭᱟ? ᱱᱚᱣᱟ ᱫᱚ ᱮᱠᱫᱚᱢ ᱯᱩᱨᱟᱹ ᱯᱷᱨᱚᱰ ᱡᱤᱱᱤᱥ ᱠᱟᱱᱟ᱾ ᱛᱚᱵᱮ ᱚᱱᱟ ᱠᱷᱟᱹᱛᱤᱨ ᱤᱧ ᱴᱷᱤᱠᱟᱹ ᱠᱮᱜᱼᱟ, ᱱᱮᱛᱟᱨ ᱫᱚ ᱠᱩᱲᱤ ᱫᱚ ᱵᱟᱠᱚ ᱫᱩᱞᱟᱹᱲᱮᱫ ᱠᱚᱣᱟ᱾ ᱚᱱᱟ ᱠᱷᱟᱹᱛᱤᱨ ᱤᱧ ᱫᱩᱧ ᱛᱟᱦᱮᱱᱟ ᱮᱠᱞᱟ ᱜᱮ᱾ ᱛᱮᱦᱮᱧ ᱚᱱᱟ ᱛᱷᱟᱹᱨᱤ ᱫᱟᱠᱟ ᱥᱟᱵ ᱠᱟᱛᱮ, ᱥᱤᱠᱚᱲ ᱨᱮ ᱟᱠᱟ ᱠᱟᱛᱮ, ᱢᱮᱫ ᱫᱟᱜ ᱴᱷᱚᱯ ᱴᱷᱚᱯ ᱡᱚᱨᱚᱜ ᱠᱟᱱᱟ ᱠᱚᱲᱟᱢ ᱪᱮᱛᱟᱱ ᱨᱮ, ᱵᱟᱝ ᱡᱚᱨᱚᱜ ᱠᱷᱟᱹᱛᱤᱨ ᱛᱷᱟᱹᱨᱤ ᱨᱤᱧ ᱡᱚᱨᱚ ᱦᱚᱪᱚᱭᱟ ᱟᱨᱤᱧ ᱩᱴᱷᱟᱹᱜ ᱠᱟᱱᱟ ᱦᱟᱱᱛᱮ ᱱᱟᱛᱮ ᱡᱟᱦᱟᱸ ᱥᱮᱫ ᱜᱤᱧ ᱢᱚᱱᱮᱭᱟ᱾ ᱢᱮᱱᱫᱚ ᱢᱮᱫ ᱫᱟᱜ ᱡᱚᱨᱚᱜ ᱠᱟᱱ ᱛᱤᱧᱟ ᱛᱷᱟᱹᱨᱤ ᱫᱟᱠᱟ ᱨᱮ᱾